ᱡᱤᱥᱩ ᱢᱟᱨᱟᱝ ᱜᱟᱛᱮ ᱠᱚ, ᱤᱧ ᱜᱮ ᱤᱞᱩᱯᱮᱱ ᱦᱮᱢᱵᱨᱚᱢ ᱟᱨ ᱟᱯᱮ ᱯᱮ ᱧᱮᱞ ᱮᱫᱟ DJ for Jesus channel. ᱟᱨ ᱱᱚᱣᱟ ᱪᱮᱱᱮᱞ ᱨᱮ ᱟᱯᱮ ᱥᱟᱱᱟᱢ ᱠᱚᱜᱮᱧ ᱟᱛᱟᱝ ᱫᱟᱨᱟᱢᱮᱫ ᱯᱮ ᱠᱟᱱᱟ᱾ ᱟᱫᱚ ᱵᱚᱭᱦᱟ ᱠᱚ, ᱡᱟᱣ ᱞᱮᱠᱟ ᱜᱮ ᱛᱮᱦᱮᱧ ᱟᱨᱦᱚᱸ ᱢᱤᱫᱴᱮᱡ ᱵᱷᱤᱰᱤᱭᱳᱧ ᱟᱹᱜᱩ ᱟᱠᱟᱫᱟ᱾ ᱟᱨ ᱱᱚᱣᱟ ᱵᱷᱤᱰᱤᱭᱳ ᱨᱮ ᱟᱵᱚ ᱵᱚᱱ ᱜᱟᱞᱢᱟᱨᱟᱜᱼᱟ ᱡᱮ ᱢᱤᱫ ᱵᱚᱭᱦᱟ ᱟᱵᱚᱣᱟᱜ ᱚᱠᱟ ᱨᱳᱢᱟᱱ ᱦᱚᱨᱚᱯ ᱥᱮ ᱨᱳᱢᱟᱱ ᱛᱮᱵᱚᱱ ᱚᱞᱚᱜ ᱠᱟᱱ ᱟᱨ ᱚᱱᱟ ᱵᱟᱵᱚᱛ ᱨᱮ ᱪᱮᱫ ᱮ ᱢᱮᱱ ᱠᱟᱫᱟ, ᱟᱫᱚ ᱚᱱᱟ ᱜᱮᱵᱚᱱ ᱜᱟᱞᱢᱟᱨᱟᱣᱟ᱾ ᱫᱮᱞᱟ ᱛᱚᱵᱮ ᱩᱱᱤᱭᱟᱜ ᱠᱟᱛᱷᱟ ᱵᱚᱱ ᱟᱸᱡᱚᱢ ᱠᱟᱜ ᱞᱮᱜᱮ, ᱟᱫᱚ ᱤᱱᱟᱹ ᱛᱟᱭᱚᱢ ᱟᱨᱦᱚᱸ ᱵᱚᱱ ᱜᱟᱞᱢᱟᱨᱟᱣᱟ᱾ ᱤᱝᱞᱤᱥ ᱞᱤᱯᱤ ᱛᱮᱢ ᱚᱞᱟ, ᱚᱱᱟᱜᱮ ᱨᱳᱢᱟᱱ ᱞᱤᱯᱤ ᱠᱚ ᱢᱮᱛᱟᱜ ᱠᱟᱱᱟ᱾ ᱚᱠᱚᱭ ᱠᱚᱠᱚ ᱢᱮᱛᱟᱜ ᱠᱟᱱᱟ ᱵᱚᱭᱦᱟ? ᱟᱞᱮ ᱤᱥᱟᱹᱭ ᱦᱚᱲ ᱠᱚ ᱢᱮᱛᱟᱜ ᱠᱟᱱᱟ ᱥᱮ ᱵᱮᱫᱤᱱ ᱦᱚᱲ ᱠᱚ ᱢᱮᱛᱟᱜ ᱠᱟᱱᱟ? ᱩᱱᱠᱩᱣᱟᱜ ᱟᱢ ᱛᱚᱞᱟᱥᱮᱢ ᱤᱢᱟᱹᱧᱟ, ᱩᱱᱠᱩ ᱥᱟᱶ ᱤᱧ ᱜᱟᱞᱢᱟᱨᱟᱣᱟ᱾ ᱟᱫᱚ ᱵᱚᱭᱦᱟ, ᱟᱢᱤᱧ ᱢᱮᱛᱟᱢ ᱠᱟᱱᱟ ᱡᱮ ᱨᱳᱢᱟᱱ ᱟᱨ ᱤᱝᱨᱮᱡᱤ ᱫᱚ ᱵᱟᱝ ᱢᱤᱫᱼᱟ᱾ ᱪᱤᱠᱟᱛᱮ ᱵᱟᱝ ᱢᱤᱫᱼᱟ? ᱮᱱᱛᱮᱫ ᱨᱳᱢᱟᱱ ᱛᱮ ᱟᱢᱮᱢ ᱚᱞᱟ ᱥᱟᱱᱛᱟᱞᱤ ᱟᱨ ᱥᱟᱱᱛᱟᱞᱤ ᱟᱲᱟᱝ ᱯᱩᱥᱴᱟᱹᱜᱼᱟ, ᱢᱮᱱᱠᱷᱟᱱ ᱤᱝᱨᱮᱡᱤ ᱛᱮ ᱟᱢ ᱥᱟᱱᱛᱟᱞᱤ ᱟᱲᱟᱝ ᱮᱢ ᱚᱞᱟ, ᱵᱟᱝ ᱯᱩᱥᱴᱟᱹᱜᱼᱟ᱾ ᱟᱫᱚ ᱵᱚᱭᱦᱟ, ᱤᱧᱤᱧ ᱢᱮᱛᱟᱢ ᱠᱟᱱᱟ, ᱡᱮᱢᱚᱱ ᱵᱟᱝᱞᱟ ᱢᱮᱱᱟᱜᱼᱟ ᱟᱨ ᱟᱥᱟᱢᱤᱥ ᱢᱮᱱᱟᱜᱼᱟ, ᱚᱱᱟ ᱡᱩᱫᱤ ᱤᱧ ᱢᱮᱱᱟ ᱟᱥᱟᱢᱤᱥ ᱫᱚ ᱵᱟᱝᱞᱟ ᱠᱟᱱᱟ, ᱟᱢᱮᱢ ᱢᱟᱱᱟᱣᱟ? ᱵᱟᱢ ᱢᱟᱱᱟᱣᱟ᱾ ᱟᱨᱦᱚᱸ ᱚᱱᱠᱟ ᱜᱤᱧ ᱢᱮᱱᱟ ᱟᱨᱵᱤ ᱢᱮᱱᱟᱜᱼᱟ, ᱩᱨᱫᱩ ᱢᱮᱱᱟᱜᱼᱟ, ᱚᱱᱟ ᱠᱤᱱ ᱫᱚ ᱵᱟᱱᱟᱨ ᱢᱤᱫ ᱜᱮᱭᱟ? ᱵᱟᱝ ᱢᱤᱫᱼᱟ᱾ ᱚᱱᱠᱟ ᱜᱮ ᱟᱨᱦᱚᱸᱧ ᱢᱮᱱᱟ ᱦᱤᱵᱨᱤ ᱢᱮᱱᱟᱜᱼᱟ ᱟᱨ ᱮᱨᱟᱢᱤᱠ ᱢᱮᱱᱟᱜᱼᱟ, ᱚᱱᱟ ᱠᱤᱱ ᱢᱤᱫᱼᱟ? ᱵᱟᱝ ᱢᱤᱫᱼᱟ᱾ ᱟᱨᱦᱚᱸᱧ ᱢᱮᱱᱟ ᱚᱱᱠᱟ ᱜᱮ ᱡᱟᱯᱟᱱᱤᱥ ᱟᱨ ᱪᱟᱭᱱᱤᱥ, ᱚᱱᱟ ᱵᱟᱱᱟᱨ ᱢᱤᱫᱼᱟ? ᱵᱟᱝ ᱢᱤᱫᱼᱟ, ᱵᱟᱝ ᱢᱤᱫᱼᱟ᱾ ᱟᱫᱚ ᱵᱚᱭᱦᱟ, ᱟᱢ ᱫᱚ ᱪᱤᱠᱟᱛᱮᱢ ᱢᱮᱱ ᱫᱟᱲᱮᱜ ᱠᱟᱱᱟ ᱡᱮ ᱨᱳᱢᱟᱱ ᱟᱨ ᱤᱝᱨᱮᱡᱤ ᱫᱚ ᱢᱤᱫᱼᱟ? ᱫᱟᱹᱭᱠᱟᱹ ᱞᱮᱠᱟᱛᱮ ᱡᱩᱫᱤ ᱵᱚᱱ ᱧᱮᱞᱟ, ᱡᱮᱞᱮᱠᱟ ᱯᱟᱱᱤ, ᱚᱠᱟᱨᱮ ᱢᱮᱱᱟᱢᱟ? ᱦᱮᱸ ᱵᱚᱭᱦᱟ, ᱚᱱᱮᱢ ᱩᱫᱩᱜ ᱠᱮᱫ, ᱚᱱᱟ ᱫᱚ ᱨᱳᱢᱟᱱ ᱦᱚᱨᱚᱯ ᱫᱚ ᱵᱟᱝ ᱠᱟᱱᱟ, ᱚᱱᱟ ᱫᱚ ᱤᱝᱨᱮᱡᱤ ᱦᱚᱨᱚᱯ ᱠᱟᱱᱟ᱾ ᱱᱚᱣᱟ ᱣᱟᱨᱰᱥ ᱠᱚᱫᱚ ᱮᱴᱟᱜ ᱯᱟᱹᱨᱥᱤ ᱨᱮᱱᱟᱜ ᱠᱟᱱᱟ᱾ ᱮᱴᱟᱜ ᱯᱟᱹᱨᱥᱤ ᱫᱚ ᱪᱮᱫᱟᱜ ᱮᱢ ᱢᱮᱛᱟᱜ ᱠᱟᱱᱟ ᱵᱚᱭᱦᱟ? ᱮᱴᱟᱜ ᱯᱟᱹᱨᱥᱤ ᱫᱚ ᱵᱟᱝ, ᱦᱤᱱᱫᱤ ᱟᱨ ᱥᱟᱱᱛᱟᱞᱤ ᱠᱟᱱᱟ᱾ ᱵᱟᱴ ᱚᱠᱠᱷᱚᱨ ᱠᱚᱫᱚ ᱤᱝᱞᱤᱥ ᱨᱮᱱᱟᱜ ᱜᱮ ᱠᱟᱱᱟ᱾ ᱦᱮᱸ, ᱴᱷᱤᱠᱮᱢ ᱢᱮᱱ ᱠᱟᱫᱟ ᱱᱚᱣᱟ ᱫᱚ᱾ ᱟᱨ ᱱᱚᱣᱟ ᱠᱚᱜᱮ ᱠᱚ ᱢᱮᱛᱟᱜ ᱠᱟᱱᱟ ᱨᱳᱢᱟᱱ᱾ ᱵᱟᱝᱟ ᱵᱚᱭᱦᱟ, ᱚᱱᱟ ᱫᱚ ᱨᱳᱢᱟᱱ ᱫᱚ ᱵᱟᱝ ᱠᱟᱱᱟ᱾ ᱚᱠᱚᱭᱴᱟᱜ ᱮ ᱢᱮᱛᱟᱜ ᱠᱟᱱᱟ ᱨᱳᱢᱟᱱ? ᱚᱱᱟ ᱫᱚ ᱤᱝᱨᱮᱡᱤ ᱠᱟᱱᱟ, ᱤᱝᱨᱮᱡᱤ, ᱨᱳᱢᱟᱱ ᱫᱚ ᱵᱟᱝ ᱠᱟᱱᱟ᱾ ᱟᱫᱚ ᱠᱟᱛᱷᱟ ᱫᱚ ᱱᱚᱝᱠᱟᱜ ᱠᱟᱱᱟ᱾ ᱵᱟᱝᱟ ᱵᱚᱭᱦᱟ, ᱟᱞᱚᱢ ᱡᱟᱦᱟᱸ ᱞᱮᱠᱟ ᱦᱚᱪᱚᱭᱟ ᱢᱚᱡᱽ ᱛᱮ᱾ ᱟᱵᱚᱨᱮᱱ ᱠᱤᱪᱷᱤ ᱜᱟᱱ ᱥᱟᱱᱛᱟᱲ ᱠᱚᱠᱚ ᱞᱟᱹᱞᱟᱹᱭ ᱠᱟᱱᱟ᱾ ᱠᱤᱪᱷᱩ ᱜᱟᱱ ᱥᱟᱱᱛᱟᱲ ᱫᱚᱠᱚ ᱚᱠᱚᱭ ᱠᱟᱱᱟ? ᱟᱞᱮ ᱠᱟᱱ ᱜᱮᱭᱟᱞᱮ, ᱚᱠᱚᱭ ᱡᱤᱥᱩ ᱢᱟᱹᱥᱤ ᱞᱮ ᱟᱸᱜᱚᱪ ᱠᱟᱫᱮᱭᱟ ᱟᱨ ᱟᱞᱮ ᱜᱮᱞᱮ ᱞᱟᱹᱭᱫᱟ᱾ ᱥᱟᱱᱛᱟᱲᱤ ᱯᱟᱹᱨᱥᱤ ᱨᱮᱱᱟᱜ ᱟᱹᱲᱟᱹ ᱠᱚ ᱚᱞ ᱞᱟᱹᱜᱤᱫ ᱫᱚ ᱡᱟᱦᱟᱸᱭ ᱜᱮ ᱡᱟᱦᱟᱸᱴᱟᱜ ᱛᱮ ᱚᱞ ᱫᱟᱲᱮᱭᱟᱜᱼᱟ, ᱚᱞ ᱪᱤᱠᱤ ᱛᱮᱦᱚᱸ ᱚᱞ ᱫᱟᱲᱮᱭᱟᱜᱼᱟ ᱟᱨ ᱨᱳᱢᱟᱱ ᱛᱮᱦᱚᱸ ᱚᱞ ᱫᱟᱲᱮᱭᱟᱜᱼᱟ, ᱟᱯᱟᱱ ᱟᱹᱯᱤᱱ ᱠᱩᱥᱤ ᱠᱟᱱᱟ᱾ ᱱᱚᱣᱟ ᱢᱤᱥᱚᱱᱟᱨᱤ ᱠᱚᱠᱚ ᱵᱮᱱᱟᱣ ᱟᱠᱟᱫ᱾ ᱢᱤᱥᱚᱱᱟᱨᱤ ᱠᱚᱫᱚ ᱵᱟᱠᱚ ᱵᱮᱱᱟᱣ ᱠᱟᱫᱟ ᱵᱚᱭᱦᱟ, ᱢᱤᱥᱚᱱᱟᱨᱤ ᱢᱚᱛᱚ ᱜᱮ ᱵᱮᱱᱟᱣ ᱠᱟᱫᱟ᱾ ᱟᱨ ᱩᱱᱤᱭᱟᱜ ᱧᱩᱛᱩᱢ ᱢᱟ ᱟᱢ ᱢᱟᱢ ᱵᱟᱰᱟᱭ ᱜᱮ, ᱩᱱᱤ ᱮᱥᱠᱟᱨ ᱜᱮ ᱚᱱᱟ ᱫᱚᱭ ᱵᱮᱱᱟᱣ ᱠᱟᱫᱟ᱾ ᱥᱟᱱᱛᱟᱲᱤ ᱨᱳᱢᱟᱱ ᱞᱤᱯᱤ ᱜᱮᱵᱚᱱ ᱵᱮᱵᱚᱦᱟᱨᱟ᱾ ᱵᱟᱝᱟ ᱵᱚᱭᱦᱟ, ᱱᱚᱣᱟ ᱨᱮᱫᱚ ᱟᱞᱮᱭᱟᱜ ᱡᱳᱨ ᱡᱩᱞᱩᱢ ᱫᱚ ᱵᱟᱹᱱᱩᱜᱼᱟ᱾ ᱡᱟᱦᱟᱸᱭ ᱡᱟᱦᱟᱸᱴᱟᱜ ᱛᱮᱜᱮ ᱚᱞ ᱫᱟᱲᱮᱭᱟᱜᱼᱟ᱾ ᱫᱟᱲᱮᱭᱟᱜᱼᱟ, ᱨᱳᱢᱟᱱ ᱛᱮᱦᱚᱸ ᱚᱞ ᱫᱟᱲᱮᱭᱟᱜᱼᱟ, ᱚᱞ ᱪᱤᱠᱤ ᱛᱮᱦᱚᱸᱭ ᱚᱞ ᱫᱟᱲᱮᱭᱟᱜᱼᱟ᱾ ᱱᱚᱣᱟ ᱨᱮᱫᱚ ᱪᱮᱫ ᱢᱟᱱᱟ ᱵᱟᱨᱚᱱ ᱦᱚᱸ ᱵᱟᱹᱱᱩᱜᱼᱟ, ᱡᱟᱦᱟᱸᱭ ᱡᱟᱦᱟᱸᱴᱟᱜ ᱛᱮᱜᱮ ᱚᱞ ᱫᱟᱲᱮᱭᱟᱜᱼᱟ᱾ ᱱᱤᱡᱮᱨᱟᱜ ᱞᱤᱯᱤ ᱚᱞ ᱪᱤᱠᱤ ᱛᱟᱦᱮᱱ ᱛᱩᱞᱩᱡ ᱦᱚᱸ ᱱᱚᱝᱠᱟ ᱠᱚ ᱫᱟᱹᱵᱤᱭᱮᱫᱟ᱾ ᱫᱟᱹᱵᱤ ᱨᱮᱭᱟᱜ ᱠᱟᱛᱷᱟ ᱫᱚ ᱵᱟᱝ ᱠᱟᱱᱟ ᱵᱚᱭᱦᱟ᱾ ᱛᱤᱱ ᱡᱚᱠᱷᱟᱡ ᱩᱱᱤ ᱢᱤᱥᱚᱱᱟᱨᱤ ᱚᱠᱚᱭᱴᱟᱜ ᱫᱚ ᱯᱟᱣᱩᱞ ᱳᱞᱟᱯ ᱵᱳᱰᱤᱝ, ᱩᱱᱤ ᱦᱮᱡ ᱞᱮᱱ ᱱᱚᱣᱟ ᱵᱷᱟᱨᱚᱛ ᱫᱤᱥᱚᱢ ᱨᱮ, ᱟᱨ ᱩᱱᱤ ᱜᱮ ᱟᱞᱮ ᱠᱚ ᱞᱮᱠᱟᱱ ᱦᱚᱲ ᱡᱚᱛᱚᱭ ᱮᱢᱟᱜ ᱠᱚᱣᱟ, ᱚᱱᱟᱭ ᱪᱮᱫ ᱟᱫ ᱠᱚᱣᱟ, ᱥᱤᱠᱷᱱᱟᱹᱛ ᱠᱮᱫ ᱠᱚᱣᱟᱭ, ᱟᱨ ᱚᱱᱟ ᱛᱮᱜᱮ ᱵᱟᱭᱵᱮᱞ ᱦᱚᱸ ᱪᱷᱟᱯᱟᱭᱮᱱᱟ᱾ ᱟᱫᱚ ᱱᱤᱛᱚᱜ ᱚᱱᱟ ᱞᱮ ᱟᱸᱜᱚᱪ ᱠᱟᱜ, ᱟᱛᱟᱝ ᱠᱟᱜ ᱞᱮ, ᱪᱮᱫ ᱟᱫᱚ ᱚᱱᱟ ᱞᱮ ᱵᱟᱝᱟ? ᱵᱟᱞᱮ ᱵᱟᱝᱟ᱾ ᱟᱫᱚ ᱱᱤᱛᱚᱜ ᱟᱞᱮ ᱫᱚ ᱚᱱᱟ ᱨᱮᱜᱮ ᱢᱮᱱᱟᱜ ᱞᱮᱭᱟ ᱟᱨ ᱞᱮ ᱛᱟᱦᱮᱱᱟ᱾ ᱜᱩᱨᱩ ᱜᱚᱢᱠᱮᱭᱟᱜ ᱫᱤᱥᱟᱹ ᱞᱮᱠᱟᱛᱮ ᱡᱩᱫᱤ ᱵᱚᱱ ᱧᱮᱞᱟ, ᱦᱮᱸ, ᱩᱱᱤᱭᱟᱜ ᱫᱤᱥᱟᱹ ᱞᱮᱠᱟᱛᱮ ᱵᱚᱱ ᱧᱮᱞᱟ, ᱡᱟᱹᱨᱩᱲ ᱠᱟᱛᱮ ᱵᱚᱱ ᱧᱮᱞᱟ ᱡᱮ ᱜᱩᱨᱩ ᱜᱚᱢᱠᱮ ᱫᱚ ᱚᱱᱟ ᱠᱷᱟᱹᱛᱤᱨ ᱜᱮ ᱚᱞᱪᱤᱠᱤ ᱵᱮᱱᱟᱣ ᱞᱮᱫᱟᱭ᱾ ᱪᱮᱫ ᱞᱟᱹᱜᱤᱫ ᱮ ᱵᱮᱱᱟᱣ ᱞᱮᱫᱟ? ᱢᱟᱥᱮ ᱛᱚᱵᱮ ᱞᱟᱦᱟ ᱥᱮᱫ ᱞᱟᱹᱭ ᱛᱟᱞᱟᱝ ᱢᱮ ᱵᱚᱭᱦᱟ᱾ ᱠᱟᱨᱚᱱ ᱫᱚ ᱦᱩᱭᱩᱜ ᱠᱟᱱᱟ, ᱟᱫᱚ ᱚᱱᱟ ᱠᱟᱨᱚᱱ ᱫᱚ ᱞᱟᱦᱟ ᱥᱮᱫ ᱞᱟᱹᱭ ᱛᱟᱞᱟᱝ ᱢᱮᱥᱮ᱾ ᱥᱟᱱᱛᱟᱲᱤ ᱯᱟᱹᱨᱥᱤ ᱨᱮᱱᱟᱜ ᱠᱤᱪᱷᱤ ᱜᱟᱱ ᱟᱹᱲᱟᱹ ᱥᱮ ᱣᱟᱨᱰ ᱢᱮᱱᱟᱜᱼᱟ᱾ ᱦᱮᱸ, ᱢᱮᱱᱟᱜ ᱜᱮᱭᱟ, ᱠᱤᱪᱷᱩ ᱜᱟᱱ ᱫᱚ ᱵᱟᱝ, ᱟᱹᱰᱤ ᱟᱭᱢᱟ ᱩᱛᱟᱹᱨ ᱜᱮ ᱢᱮᱱᱟᱜᱼᱟ᱾ ᱚᱱᱟ ᱠᱚᱫᱚ ᱚᱠᱟ ᱞᱤᱯᱤ ᱛᱮᱦᱚᱸ ᱚᱠᱟ ᱞᱤᱯᱤ ᱢᱮᱱᱛᱮ ᱫᱚ ᱚᱠᱟᱴᱟᱜ? ᱧᱩᱛᱩᱢ ᱛᱷᱚᱨᱮᱢ ᱞᱟᱹᱭᱟ? ᱚᱞ ᱠᱟᱛᱮ ᱴᱷᱤᱠ ᱥᱟᱺᱦᱤᱡ ᱩᱪᱪᱟᱨᱚᱱ ᱯᱚᱥᱤᱵᱮᱞ ᱵᱟᱝ ᱜᱟᱱᱚᱜᱼᱟ᱾ ᱛᱚ ᱵᱚᱭᱦᱟ, ᱟᱢᱟᱜ ᱢᱮᱱ ᱨᱮᱭᱟᱜ ᱢᱟᱱᱮ ᱫᱚ ᱠᱟᱱᱟ ᱡᱮ ᱨᱳᱢᱟᱱ ᱦᱚᱨᱚᱯ ᱛᱮ ᱚᱞ ᱠᱟᱛᱮ ᱫᱚ ᱥᱟᱱᱛᱟᱞᱤ ᱛᱮ ᱵᱟᱝ ᱯᱩᱥᱴᱟᱹᱜᱼᱟ, ᱥᱟᱱᱛᱟᱞᱤ ᱟᱲᱟᱝ ᱫᱚ ᱵᱟᱝ ᱯᱩᱥᱴᱟᱹᱜᱼᱟ, ᱱᱚᱣᱟ ᱜᱮ ᱛᱷᱚᱨ? ᱟᱫᱚ ᱵᱚᱭᱦᱟ, ᱢᱟ ᱛᱚᱵᱮ ᱚᱞ ᱠᱟᱛᱮ ᱩᱫᱩᱜ ᱟᱹᱧ ᱢᱮ, ᱪᱮᱫ ᱞᱮᱠᱟ ᱯᱩᱥᱴᱟᱹᱜ ᱠᱟᱱᱟ ᱥᱮ ᱵᱟᱝ ᱯᱩᱥᱴᱟᱹᱜ ᱠᱟᱱᱟ᱾ ᱟᱨᱦᱚᱸ ᱢᱤᱫᱴᱟᱝ ᱡᱤᱱᱤᱥ ᱠᱞᱤᱭᱟᱨᱞᱤ ᱧᱮᱞ ᱧᱟᱢᱚᱜ ᱠᱟᱱᱟ᱾ ᱚᱠᱚᱨ, ᱢᱟᱥᱮ ᱟᱪᱪᱷᱟ ᱩᱫᱩᱜ ᱟᱹᱧ ᱛᱟᱞᱟᱝ ᱢᱮ, ᱪᱮᱫ ᱠᱟᱱᱟ? ᱫᱚ ᱦᱩᱭᱩᱜ ᱠᱟᱱᱟ, ᱡᱟᱦᱟᱸᱭ ᱠᱚ ᱱᱚᱣᱟ ᱨᱳᱢᱟᱱ ᱞᱤᱯᱤ ᱠᱚ ᱥᱟᱯᱳᱨᱴ ᱮᱫᱟ᱾ ᱡᱟᱦᱟᱸᱭ ᱠᱚ ᱢᱮᱱᱛᱮ ᱫᱚ ᱚᱠᱚᱭ? ᱤᱥᱟᱹᱭ ᱪᱷᱟᱲᱟ ᱫᱚ ᱟᱨ ᱚᱠᱚᱭ ᱠᱚ ᱥᱟᱯᱳᱨᱴᱟ? ᱟᱞᱮ ᱜᱮ, ᱟᱞᱮ ᱜᱮ ᱢᱟᱞᱮ ᱤᱥᱟᱹᱭ ᱠᱟᱱ᱾ ᱟᱫᱚ ᱵᱚᱭᱦᱟ, ᱥᱟᱞ ᱢᱟ ᱛᱷᱚᱨᱮᱢ ᱵᱟᱰᱟᱭ ᱜᱮ, ᱚᱠᱟᱴᱟᱜ ᱢᱟᱲᱟᱝ ᱯᱮ ᱞᱮᱱᱟ, ᱥᱟᱱᱛᱟᱞᱤ ᱨᱳᱢᱟᱱ ᱦᱚᱨᱚᱯ ᱜᱮ, ᱚᱠᱟ ᱫᱚ ᱩᱱᱤ ᱢᱤᱥᱚᱱᱟᱨᱤ ᱟᱹᱜᱩ ᱞᱮᱫ, ᱟᱨ ᱚᱱᱟ ᱜᱮ ᱟᱞᱮ ᱮᱢ ᱠᱟᱜ ᱞᱮᱭᱟ ᱟᱞᱮ ᱨᱮᱱ ᱥᱮᱫᱟᱭ ᱦᱟᱯᱲᱟᱢ ᱠᱚ, ᱟᱨ ᱚᱱᱠᱟ ᱞᱮᱠᱟ ᱛᱮᱜᱮ ᱱᱤᱛ ᱟᱞᱮ ᱞᱮ ᱢᱟᱱᱟᱣ ᱮᱫᱟ ᱟᱨ ᱞᱮ ᱢᱟᱱᱟᱣᱟ ᱢᱩᱪᱟᱹᱫ ᱦᱟᱹᱵᱤᱡ᱾ ᱩᱱᱠᱩ ᱫᱚ ᱡᱷᱚᱛᱚ ᱜᱮ ᱠᱷᱨᱤᱥᱴᱟᱱ ᱫᱷᱚᱨᱚᱢ ᱨᱮᱱ ᱠᱟᱱᱟ ᱠᱚ᱾ ᱦᱮᱸ, ᱮᱱᱛᱮᱫ ᱟᱞᱮ ᱞᱮᱠᱟᱱ ᱦᱚᱲ ᱜᱮ ᱢᱟ ᱮᱢᱟᱜ ᱠᱚ ᱛᱟᱦᱮᱱ, ᱟᱫᱚ ᱚᱠᱚᱭ ᱠᱚ ᱟᱛᱟᱝᱟ? ᱮᱴᱟᱜ ᱦᱚᱲ ᱠᱚ ᱟᱛᱟᱝᱟ? ᱟᱞᱮ ᱜᱮᱞᱮ ᱟᱛᱟᱝ ᱠᱟᱫᱟ᱾ ᱮᱱᱛᱮ ᱚᱱᱟ ᱢᱟᱲᱟᱝ ᱨᱮᱢᱟ ᱥᱟᱱᱛᱟᱞᱤ ᱠᱚ ᱞᱟᱹᱜᱤᱫ ᱢᱟ ᱮᱴᱟᱜ ᱦᱚᱨᱚᱯ ᱢᱟ ᱵᱟᱝ ᱛᱟᱦᱮᱸ ᱠᱟᱱ, ᱟᱨ ᱚᱱᱟ ᱤᱭᱟᱹ ᱛᱮᱜᱮ ᱩᱱᱤ ᱢᱤᱥᱚᱱᱟᱨᱤ ᱫᱚ ᱟᱞᱮ ᱮᱢᱟᱜ ᱞᱮᱭᱟ, ᱟᱨ ᱚᱱᱟᱛᱮ ᱱᱤᱛ ᱦᱚᱸ ᱢᱮᱱᱟᱜ ᱛᱟᱞᱮᱭᱟ, ᱟᱨ ᱚᱱᱟ ᱜᱮᱞᱮ ᱢᱟᱱᱟᱣ ᱮᱫᱟ᱾ ᱱᱤᱛᱚᱜ ᱫᱚ ᱥᱟᱱᱛᱟᱲᱤ ᱯᱟᱹᱨᱥᱤ ᱨᱮᱱᱟᱜ ᱠᱤᱪᱷᱤ ᱜᱟᱱ ᱟᱹᱲᱟᱹ ᱠᱚᱵᱚᱱ ᱧᱮᱞ ᱞᱮᱜᱮ᱾ ᱴᱷᱤᱠ ᱜᱮᱭᱟ, ᱧᱮᱞ ᱟᱵᱚᱱ᱾ ᱢᱟ ᱟᱪᱪᱷᱟ, ᱩᱫᱩᱜ ᱟᱵᱚᱱ ᱢᱮ᱾ ᱨᱳᱢᱟᱱ ᱞᱤᱯᱤ ᱛᱮ ᱚᱞ ᱠᱟᱛᱮ ᱴᱷᱤᱠ ᱥᱟᱺᱦᱤᱡ ᱯᱨᱚᱱᱟᱣᱩᱱᱥᱤᱭᱮᱥᱚᱱ ᱵᱟᱝ ᱜᱟᱱᱚᱜᱼᱟ᱾ ᱪᱮᱫ ᱠᱟᱛᱷᱟ ᱱᱚᱣᱟ ᱫᱚᱢ ᱢᱮᱱᱫᱟ ᱵᱚᱭᱦᱟ? ᱠᱟᱹᱴᱤᱡ ᱠᱷᱚᱱ ᱨᱳᱢᱟᱱ ᱦᱚᱨᱚᱯ ᱛᱮᱜᱮ ᱚᱞ ᱠᱟᱛᱮ ᱤᱧ ᱦᱟᱨᱟᱭᱮᱱᱟ, ᱟᱨ ᱡᱚᱛᱚ ᱜᱮ ᱯᱩᱥᱴᱟᱹᱣ ᱛᱮᱧ ᱚᱞ ᱮᱫᱟ, ᱟᱨ ᱟᱢᱮᱢ ᱢᱮᱱᱫᱟ ᱵᱟᱝ ᱯᱩᱥᱴᱟᱹᱜᱼᱟ? ᱢᱟ ᱟᱪᱪᱷᱟ, ᱚᱞ ᱠᱟᱛᱮ ᱩᱫᱩᱜ ᱟᱹᱧ ᱢᱮᱥᱮ᱾ ᱡᱮᱞᱮᱠᱟ ᱜᱤᱫᱽᱨᱟᱹ, ᱱᱚᱣᱟ ᱡᱩᱫᱤ ᱨᱳᱢᱟᱱ ᱛᱮᱵᱚᱱ ᱚᱞᱟ, ᱱᱚᱣᱟ ᱨᱮᱱᱟᱜ ᱯᱨᱚᱱᱟᱣᱩᱱᱥᱤᱭᱮᱥᱚᱱ ᱫᱚ ᱦᱤᱡᱩᱜ ᱠᱟᱱᱟ ᱜᱤᱫᱽᱨᱟ᱾ ᱮᱸᱫᱟ ᱵᱚᱭᱦᱟ, ᱟᱢ ᱚᱠᱟᱢ ᱚᱞ ᱟᱠᱟᱫ, ᱚᱱᱟ ᱫᱚ ᱨᱳᱢᱟᱱ ᱛᱮᱫᱚ ᱵᱟᱢ ᱚᱞ ᱠᱟᱫᱟ, ᱚᱱᱟ ᱫᱚ ᱤᱝᱨᱮᱡᱤ ᱛᱮᱢ ᱚᱞ ᱠᱟᱫᱟ, ᱵᱩᱡᱷᱟᱹᱣ? ᱚᱱᱟ ᱫᱚ ᱨᱳᱢᱟᱱ ᱛᱮᱫᱚ ᱵᱟᱢ ᱚᱞ ᱠᱟᱫᱟ, ᱤᱝᱨᱮᱡᱤ ᱛᱮ, ᱟᱨ ᱚᱱᱟᱛᱮ ᱥᱟᱱᱛᱟᱞᱤ ᱟᱲᱟᱝ ᱫᱚ ᱵᱟᱝ ᱯᱩᱥᱴᱟᱹᱜ ᱠᱟᱱᱟ᱾ ᱟᱨ ᱟᱢ ᱢᱟ ᱵᱚᱭᱦᱟ ᱨᱳᱢᱟᱱ ᱛᱮᱢᱟ ᱵᱟᱰᱟᱭ ᱜᱮ ᱵᱟᱢ ᱵᱟᱰᱟᱭ᱾ ᱨᱳᱢᱟᱱ ᱛᱮ ᱡᱩᱫᱤᱢ ᱵᱟᱰᱟᱭ ᱠᱮᱭᱟ, ᱮᱱᱠᱷᱟᱱ ᱨᱳᱢᱟᱱ ᱛᱮᱜᱮᱢ ᱚᱞ ᱠᱮᱭᱟ, ᱢᱮᱱᱠᱷᱟᱱ ᱵᱟᱢ ᱵᱟᱰᱟᱭᱟ, ᱪᱤᱠᱟᱛᱮ ᱟᱫᱚ ᱨᱳᱢᱟᱱ ᱛᱮᱫᱚᱢ ᱚᱞᱟ? ᱫᱮᱞᱟ ᱟᱫᱚ ᱵᱚᱭᱦᱟ, ᱱᱤᱛᱚᱜ ᱧᱮᱞ ᱢᱮ, ᱨᱳᱢᱟᱱ ᱛᱮᱧ ᱚᱞ ᱮᱫᱟ, ᱪᱮᱫ ᱞᱮᱠᱟ ᱦᱩᱭᱩᱜ ᱠᱟᱱᱟ ᱥᱮ ᱵᱟᱝ ᱦᱩᱭᱩᱜ ᱠᱟᱱᱟ᱾ ᱱᱚᱜᱼᱚᱭ ᱟᱫᱚ ᱧᱮᱞ ᱢᱮ, ᱜᱤᱫᱽᱨᱟᱹ᱾ ᱛᱚ ᱵᱚᱭᱦᱟ, ᱧᱮᱞ ᱠᱮᱫᱟᱢ, ᱱᱚᱜᱼᱚ ᱱᱚᱝᱠᱟ ᱨᱳᱢᱟᱱ ᱛᱮᱫᱚ ᱠᱚ ᱚᱞᱟ, ᱟᱢ ᱫᱚ ᱤᱝᱨᱮᱡᱤ ᱛᱮᱢ ᱚᱞ ᱠᱟᱫᱟ, ᱚᱱᱟ ᱨᱮᱜᱮ ᱛᱚ ᱵᱟᱝ ᱯᱩᱥᱴᱟᱹᱜ ᱠᱟᱱ ᱛᱟᱢᱟ᱾ ᱵᱟᱴ ᱜᱤᱫᱽᱨᱟᱹ ᱨᱮᱱᱟᱜ ᱫᱚ ᱠᱳᱱᱳ ᱥᱟᱱᱛᱟᱞᱤ ᱛᱮᱫᱚ ᱢᱤᱱᱤᱝ ᱵᱟᱹᱱᱩᱜᱼᱟ᱾ ᱚᱞ ᱜᱮ ᱢᱟ ᱤᱝᱨᱮᱡᱤ ᱛᱮᱢ ᱚᱞ ᱠᱟᱜ ᱵᱚᱭᱦᱟ, ᱟᱫᱚ ᱥᱟᱱᱛᱟᱞᱤ ᱛᱮᱫᱚ ᱢᱟᱱᱮ ᱫᱚ ᱪᱤᱠᱟᱛᱮ ᱦᱩᱭᱩᱜ ᱛᱟᱢᱟ ᱟᱢᱟᱜ ᱫᱚ? ᱢᱟ ᱟᱪᱪᱷᱟ, ᱪᱮᱫ ᱠᱚ ᱵᱟᱝ ᱯᱩᱥᱴᱟᱹᱜ ᱠᱟᱱᱟ ᱞᱟᱹᱭ ᱛᱟᱞᱟᱝ ᱢᱮ, ᱤᱧ ᱚᱞ ᱮᱫᱟ᱾ ᱛᱟᱲᱟᱢ, ᱨᱮᱜᱽᱲᱟ, ᱛᱟᱹᱨᱩᱵ, ᱦᱟᱹᱨᱭᱟᱹᱲ, ᱥᱤᱢ ᱥᱟᱺᱰᱤ᱾ ᱟᱪᱪᱷᱟ, ᱱᱚᱣᱟ ᱠᱚ ᱵᱟᱝ ᱯᱩᱥᱴᱟᱹᱜ ᱠᱟᱱᱟ, ᱴᱷᱤᱠ ᱜᱮᱭᱟ, ᱤᱧᱤᱧ ᱚᱞ ᱮᱫᱟ ᱨᱳᱢᱟᱱ ᱛᱮ᱾ ᱟᱫᱚ ᱱᱚᱜᱼᱚᱭ ᱧᱮᱞ ᱢᱮ, ᱛᱟᱲᱟᱢ, ᱨᱮᱜᱽᱲᱟ, ᱛᱟᱹᱨᱩᱵ, ᱦᱟᱹᱨᱭᱟᱹᱲ, ᱥᱤᱢ ᱥᱟᱺᱰᱤ᱾ ᱟᱫᱚ ᱵᱚᱭᱦᱟ, ᱧᱮᱞ ᱠᱮᱫᱟᱢ, ᱱᱚᱜᱼᱚ ᱱᱚᱝᱠᱟ ᱨᱳᱢᱟᱱ ᱛᱮᱫᱚ ᱠᱚ ᱚᱞᱟ᱾ ᱟᱫᱚ ᱨᱳᱢᱟᱱ ᱟᱨ ᱤᱝᱨᱮᱡᱤ ᱨᱮ ᱪᱮᱫ ᱵᱷᱮᱜᱟᱨ ᱯᱷᱟᱨᱟᱠ ᱢᱮᱱᱟᱜᱼᱟ, ᱱᱚᱣᱟ ᱢᱟᱲᱟᱝ ᱨᱮ ᱵᱟᱰᱟᱭ ᱞᱮᱢ, ᱟᱫᱚ ᱤᱱᱟᱹ ᱠᱟᱛᱮᱢ ᱨᱚᱲᱟ᱾ ᱟᱭᱢᱟ ᱣᱟᱨᱰᱥ ᱢᱮᱱᱟᱜᱼᱟ᱾ ᱦᱮᱸ, ᱢᱮᱱᱟᱜᱼᱟ, ᱟᱹᱰᱤ ᱩᱛᱟᱹᱨ ᱜᱮ ᱢᱮᱱᱟᱜᱼᱟ᱾ ᱚᱱᱟ ᱠᱚᱫᱚ ᱨᱳᱢᱟᱱ ᱞᱤᱯᱤ ᱛᱮ ᱚᱞ ᱠᱟᱛᱮ ᱴᱷᱤᱠ ᱥᱟᱺᱦᱤᱡ ᱯᱨᱚᱱᱟᱣᱩᱱᱥᱤᱭᱮᱥᱚᱱ ᱵᱟᱝ ᱦᱤᱡᱩᱜᱼᱟ᱾ ᱟᱫᱚ ᱵᱚᱭᱦᱟ, ᱟᱢ ᱢᱟ ᱨᱳᱢᱟᱱ ᱛᱮᱜᱮ ᱚᱞ ᱢᱟ ᱵᱟᱢ ᱵᱟᱰᱟᱭ, ᱟᱫᱚ ᱚᱠᱟᱨᱮ ᱯᱩᱥᱴᱟᱹᱜ ᱛᱟᱢᱟ ᱟᱨ ᱚᱠᱟ ᱠᱚ ᱵᱟᱝ ᱯᱩᱥᱴᱟᱹᱜᱼᱟ? ᱥᱟᱱᱛᱟᱞᱤ ᱟᱲᱟᱝ ᱤᱧ ᱤᱢᱟᱹᱧ ᱢᱮ, ᱤᱧ ᱚᱞ ᱠᱟᱛᱮᱧ ᱩᱫᱩᱜ ᱟᱢᱟ ᱨᱳᱢᱟᱱ ᱛᱮ᱾ ᱱᱚᱰᱮ ᱨᱳᱢᱟᱱ ᱥᱟᱯᱳর্ᱴᱟᱨ ᱦᱚᱲ ᱠᱚᱴᱷᱮᱱ ᱤᱧᱟᱹᱜ ᱢᱤᱫᱴᱟᱝ ᱠᱩᱠᱞᱤ ᱛᱟᱦᱮᱱ ᱠᱟᱱᱟ᱾ ᱢᱟ ᱟᱪᱪᱷᱟ, ᱠᱩᱠᱞᱤ ᱫᱚ ᱞᱟᱹᱭ ᱢᱮ, ᱟᱸᱡᱚᱢᱤᱫᱟᱹᱧ᱾ ᱡᱩᱫᱤ ᱨᱳᱢᱟᱱ ᱞᱤᱯᱤ ᱛᱮᱜᱮ ᱡᱩᱫᱤ ᱫᱚ ᱪᱮᱫ ᱮᱢ ᱢᱮᱱᱫᱟ ᱵᱚᱭᱦᱟ? ᱠᱷᱟᱹᱴᱤ ᱜᱮ, ᱟᱨ ᱚᱱᱟ ᱢᱟ ᱚᱞ ᱠᱟᱛᱮᱧ ᱩᱫᱩᱜ ᱟᱜ ᱢᱮ᱾ ᱨᱳᱢᱟᱱ ᱥᱠᱨᱤᱯᱴ ᱛᱮᱜᱮ ᱟᱵᱚᱣᱟᱜ ᱥᱟᱱᱛᱟᱲᱤ ᱯᱟᱹᱨᱥᱤ ᱨᱮᱱᱟᱜ ᱥᱟᱱᱟᱢ ᱟᱹᱲᱟᱹ ᱠᱚ ᱨᱳᱢᱟᱱ ᱦᱚᱨᱚᱯ ᱛᱮᱜᱮ ᱟᱵᱚ ᱥᱟᱱᱛᱟᱞᱤ ᱯᱟᱹᱨᱥᱤ ᱨᱮᱭᱟᱜ ᱛᱤᱱᱟᱹᱜ ᱟᱲᱟᱝ ᱢᱮᱱᱟᱜᱼᱟ, ᱡᱚᱛᱚ ᱚᱞᱚᱜᱼᱟ, ᱯᱩᱥᱴᱟᱹᱣ ᱛᱮ ᱚᱞᱚᱜᱼᱟ, ᱟᱨ ᱚᱞ ᱠᱟᱛᱮᱧ ᱩᱫᱩᱜ ᱠᱟᱜ ᱢᱮᱭᱟ, ᱟᱨ ᱚᱠᱟ ᱠᱚ ᱵᱟᱝ ᱯᱩᱥᱴᱟᱹᱜᱼᱟ, ᱤᱧ ᱤᱢᱟᱹᱧ ᱢᱮ, ᱤᱧ ᱚᱞᱟ᱾ ᱴᱷᱤᱠ ᱥᱟᱺᱦᱤᱡ ᱚᱞ ᱠᱟᱛᱮ ᱴᱷᱤᱠ ᱯᱨᱚᱱᱟᱣᱩᱱᱥᱤᱭᱮᱥᱚᱱ ᱦᱮᱡ ᱠᱚᱜᱼᱟ᱾ ᱚᱱᱮ ᱵᱚᱭᱦᱟ, ᱧᱮᱞ ᱢᱮ, ᱨᱳᱢᱟᱱ ᱛᱮᱧ ᱚᱞ ᱠᱟᱫᱟ, ᱥᱟᱱᱛᱟᱞᱤ ᱯᱟᱹᱨᱥᱤ ᱨᱮᱭᱟᱜ ᱚᱠᱟ ᱞᱮᱠᱟ ᱟᱲᱟᱝ ᱠᱟᱱᱟ, ᱟᱨ ᱚᱱᱠᱟ ᱜᱮ ᱯᱩᱥᱴᱟᱹᱣ ᱛᱮᱧ ᱚᱞ ᱠᱟᱫᱟ, ᱧᱮᱞ ᱢᱮ᱾ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱦᱮᱸ, ᱟᱪᱪᱷᱟ, ᱞᱟᱦᱟ ᱥᱮᱫ ᱞᱟᱹᱭ ᱛᱟᱞᱟᱝ ᱢᱮ᱾ ᱥᱤᱧ ᱧᱤᱫᱟᱹ ᱵᱮᱸᱜᱮᱫ ᱠᱟᱛᱮ ᱩᱛᱟᱹ ᱦᱩᱞᱤ ᱠᱷᱟᱴᱟᱣ ᱠᱟᱛᱮ ᱟᱫᱚ ᱵᱚᱭᱦᱟ, ᱩᱱᱤ ᱛᱟᱦᱮᱱ ᱵᱤᱫᱟᱹᱞ ᱨᱮᱜᱮ ᱪᱚ ᱩᱱᱤ ᱢᱤᱥᱚᱱᱟᱨᱤ ᱢᱟᱭ ᱟᱹᱜᱩ ᱞᱮᱫ, ᱟᱨ ᱡᱚᱛᱚ ᱦᱚᱲ ᱥᱟᱱᱛᱟᱞ ᱠᱚ ᱵᱟᱰᱟᱭ ᱠᱮᱫᱟ, ᱟᱨ ᱩᱱᱤ ᱫᱚᱭ ᱵᱟᱰᱟᱭ ᱞᱮᱫᱟ ᱥᱮ ᱵᱟᱭ ᱵᱟᱰᱟᱭ ᱞᱮᱫᱟ, ᱚᱱᱟ ᱫᱚ ᱩᱱᱤ ᱵᱟᱰᱟᱭᱟ, ᱢᱮᱱᱠᱷᱟᱱ ᱟᱞᱮ ᱠᱚ ᱞᱮᱠᱟᱱ ᱥᱟᱱᱛᱟᱞ ᱢᱟᱠᱚ ᱟᱸᱜᱚᱪ ᱠᱮᱫ ᱫᱚ᱾ ᱪᱮᱫᱟᱜ ᱚᱞᱪᱤᱠᱤ ᱞᱤᱯᱤ ᱟᱵᱤᱥᱠᱟᱨ ᱠᱮᱫᱟ? ᱱᱚᱝᱠᱟ ᱦᱚᱸ ᱦᱩᱭ ᱫᱟᱲᱮᱭᱟᱜᱼᱟ ᱡᱮ ᱩᱱᱤ ᱧᱮᱞ ᱠᱮᱫᱟ ᱡᱮ ᱢᱤᱥᱚᱱᱟᱨᱤ ᱫᱚ ᱱᱚᱜᱼᱚᱭ ᱩᱱᱠᱩ ᱤᱥᱟᱹᱭ ᱦᱚᱲ ᱠᱚ ᱨᱳᱢᱟᱱ ᱦᱚᱨᱚᱯ ᱮ ᱮᱢᱟᱣᱟᱠᱚ ᱠᱟᱱᱟ, ᱟᱨ ᱚᱱᱟ ᱧᱮᱞ ᱛᱮ ᱯᱟᱥᱮᱡ ᱩᱱᱤ ᱜᱚᱴᱟ ᱠᱮᱫᱟ ᱡᱮ ᱵᱤᱱᱫᱤᱱ ᱦᱚᱲ ᱠᱚᱣᱟᱜ ᱢᱟ ᱛᱚᱵᱮ ᱵᱟᱹᱱᱩᱜ ᱛᱟᱠᱚ᱾ ᱟᱫᱚ ᱚᱱᱟ ᱧᱮᱞ ᱛᱮ ᱯᱟᱥᱮᱡ ᱩᱱᱤ ᱚᱞᱪᱤᱠᱤ ᱵᱮᱱᱟᱣ ᱠᱮᱫ, ᱟᱨ ᱚᱱᱠᱟ ᱞᱮᱠᱟᱛᱮ ᱚᱱᱟ ᱫᱚ ᱵᱤᱫᱤᱱ ᱠᱚᱣᱟᱜ ᱜᱮ ᱦᱩᱭᱩᱜᱼᱟ᱾ ᱦᱩᱭᱩᱜᱼᱟ, ᱱᱚᱝᱠᱟ ᱦᱚᱸ ᱦᱩᱭ ᱫᱟᱲᱮᱭᱟᱜᱼᱟ᱾ ᱮᱠᱟ ᱱᱚᱝᱠᱟ ᱜᱮ ᱦᱩᱭᱩᱜᱼᱟ, ᱱᱚᱣᱟ ᱫᱚ ᱤᱧ ᱫᱚ ᱵᱟᱹᱧ ᱢᱮᱱ ᱮᱫᱟ, ᱢᱮᱱᱠᱷᱟᱱ ᱟᱱᱫᱟᱡᱽ ᱛᱮᱧ ᱢᱮᱱ ᱮᱫᱟ, ᱱᱚᱝᱠᱟ ᱦᱩᱭ ᱫᱟᱲᱮᱭᱟᱜᱼᱟ᱾ ᱫᱩᱞᱟᱹᱲᱤᱭᱟᱹ ᱵᱚᱭᱦᱟ ᱟᱨ ᱢᱤᱥᱨᱟ ᱠᱚ, ᱛᱮᱦᱮᱧ ᱚᱠᱟ ᱵᱷᱤᱰᱤᱭᱳ ᱯᱮ ᱧᱮᱞ ᱠᱮᱫ, ᱪᱮᱫ ᱞᱮᱠᱟ ᱯᱮ ᱟᱸᱡᱚᱢ ᱠᱮᱫ ᱛᱟᱵᱚᱱᱟ? ᱠᱩᱥᱤᱭᱟᱜ ᱠᱷᱟᱱ ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱥᱮᱭᱟᱨ ᱛᱟᱵᱚᱱ ᱯᱮ, ᱟᱨ ᱱᱚᱣᱟ ᱪᱮᱱᱮᱞ ᱨᱮᱯᱮ ᱱᱟᱣᱟ ᱜᱮ ᱠᱷᱟᱱ ᱥᱟᱵᱥᱠᱨᱟᱭᱤᱵ ᱫᱚ ᱟᱞᱚᱯᱮ ᱦᱤᱲᱤᱧ ᱛᱟᱵᱚᱱᱟ᱾ ᱟᱨ ᱚᱠᱚᱭ ᱠᱚᱯᱮ ᱥᱟᱵᱥᱠᱨᱟᱭᱤᱵ ᱠᱟᱜ, ᱩᱱᱠᱩ ᱫᱚ ᱟᱹᱰᱤ ᱟᱭᱢᱟ ᱟᱭᱢᱟ ᱤᱥᱚᱨᱮ ᱵᱚᱦᱚᱨ ᱟᱯᱮ ᱢᱟ᱾ ᱟᱨ ᱚᱱᱟ ᱥᱟᱶᱛᱮ ᱟᱵᱚᱣᱟᱜ ᱴᱮᱞᱤᱜᱨᱟᱢ ᱪᱮᱱᱮᱞ ᱡᱷᱤᱡ ᱢᱮᱱᱟᱜᱼᱟ, ᱰᱤᱥᱠᱨᱤᱯᱥᱚᱱ ᱨᱮ ᱞᱤᱝᱠ ᱢᱮᱱᱟᱜᱼᱟ, ᱚᱸᱰᱮ ᱥᱮᱱ ᱠᱟᱛᱮ ᱟᱯᱮ ᱦᱚᱸᱯᱮ ᱡᱚᱲᱟᱣ ᱫᱟᱲᱮ ᱛᱟᱵᱚᱱᱟ᱾ ᱟᱨ ᱟᱥᱚᱠᱟᱭᱛᱮ ᱚᱠᱚᱭ ᱠᱚᱯᱮ ᱥᱟᱵᱥᱠᱨᱟᱭᱤᱵ ᱠᱟᱜ, ᱩᱱᱠᱩ ᱡᱚᱲᱟᱣ ᱨᱮᱜᱮ ᱛᱟᱦᱮᱱ ᱛᱟᱵᱚᱱ ᱯᱮ᱾ ᱛᱮᱦᱮᱧᱟᱜ ᱵᱷᱤᱰᱤᱭᱳ ᱫᱚ ᱱᱤᱱᱟᱹᱜ ᱜᱟᱱ ᱜᱮ, ᱟᱨᱦᱚᱸ ᱫᱟᱨᱟᱭ ᱠᱟᱱ ᱵᱷᱤᱰᱤᱭᱳ ᱨᱮᱵᱚᱱ ᱧᱟᱯᱟᱢᱟ᱾ ᱢᱟ ᱮᱱᱠᱷᱟᱱ ᱥᱟᱱᱟᱢ ᱠᱚᱜᱮ ᱡᱤᱥᱩ ᱢᱟᱨᱟᱝ᱾